ᱩᱱᱟᱹᱜ ᱠᱮᱴᱮᱡ ᱢᱮᱴᱮᱡ ᱦᱚᱲ ᱠᱟᱱᱟᱢ ᱜᱷᱚᱱᱥᱭᱟᱢ ᱫᱟ, 5 ᱠᱤᱞᱳ ᱠᱚᱞᱡᱟ ᱠᱚᱲᱟ, ᱥᱤᱛᱩᱝ ᱨᱟᱵᱟᱝ ᱥᱟᱦᱟᱣ ᱠᱚᱲᱟ ᱠᱟᱱᱟᱢ, ᱟᱨ ᱩᱱᱟᱹᱜ ᱞᱚᱜᱚᱱᱮᱢ ᱰᱮᱢᱮᱡᱽ ᱜᱚᱫᱚᱜ ᱠᱟᱱᱟ᱾ ᱟᱨ ᱢᱟ ᱵᱚᱠᱚᱧ, ᱰᱤᱥᱟᱭᱤᱰ ᱵᱤᱱ ᱪᱮᱫ ᱞᱮᱠᱟ ᱵᱚ ᱜᱤᱛᱤᱡ ᱠᱟᱱᱟ ᱱᱚᱰᱮ᱾ ᱦᱮᱸ? ᱚᱠᱚᱭ ᱠᱤᱥᱟᱱ ᱫᱟ ᱞᱟᱛᱟᱨ ᱨᱮ ᱜᱤᱛᱤᱡᱼᱟ? ᱟᱨ ᱟᱵᱚ ᱪᱮᱛᱟᱱ ᱨᱮ? ᱟᱨ ᱵᱟᱠᱷᱟᱱ ᱯᱩᱭᱥᱟᱹ ᱛᱮᱵᱚ ᱦᱮᱴᱮᱞᱟ᱾ ᱡᱟᱦᱟᱸᱭ ᱫᱟᱲᱮᱭᱟᱜᱼᱟ, ᱡᱟᱦᱟᱸᱭ ᱵᱟᱭ ᱫᱟᱲᱮᱭᱟᱜᱼᱟ, ᱩᱱᱤ ᱡᱚᱛᱚ ᱞᱟᱛᱟᱨ ᱨᱮ ᱜᱤᱛᱤᱡᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱴᱟᱴᱟ ᱱᱚᱜᱚᱨ ᱨᱮᱞᱣᱮ ᱥᱴᱮᱥᱚᱱ ᱨᱮ ᱫᱮᱡ ᱠᱟᱛᱮ ᱱᱤᱛᱚᱜ ᱫᱚ ᱯᱷᱩᱴᱵᱚᱞ ᱠᱷᱮᱞ ᱱᱟᱦᱟᱜ ᱞᱮ ᱥᱮᱱᱚᱜ ᱠᱟᱱᱟ ᱛᱟᱵᱚᱱ ᱟᱹᱰᱤ ᱥᱟᱺᱜᱤᱧ ᱵᱤᱦᱟᱨ ᱵᱚᱰᱚᱨ ᱥᱩᱨ᱾ ᱵᱚᱠᱚᱧ ᱠᱚᱲᱟ ᱦᱚᱸ ᱦᱤᱨᱳ ᱦᱮᱱᱰᱥᱚᱢ ᱠᱚᱲᱟ ᱤᱧ ᱥᱩᱨ ᱨᱮ ᱫᱩᱲᱩᱵ ᱟᱠᱟᱱᱟ᱾ ᱟᱨ ᱵᱚᱠᱚᱧ ᱪᱮᱫ, ᱡᱚᱦᱟᱨ ᱜᱮ᱾ ᱟᱨ ᱪᱮᱫ ᱞᱮᱠᱟ ᱛᱮᱦᱮᱧ ᱥᱮᱱᱚᱜ ᱠᱟᱱ ᱜᱮᱭᱟ ᱵᱚ? ᱦᱳᱭ, ᱪᱟᱞᱟᱜ ᱦᱩᱭᱩᱜ ᱠᱟᱱᱟ ᱰᱤᱥᱴᱨᱤᱠᱴ ᱠᱷᱮᱞ᱾ ᱰᱤᱥᱴᱨᱤᱠᱴ ᱠᱷᱮᱞ ᱱᱟᱦᱟᱜ ᱡᱟᱢᱥᱮᱫᱽᱯᱩᱨ ᱴᱤᱢ ᱛᱮ ᱥᱮᱱᱚᱜ ᱠᱟᱱᱟᱞᱮ ᱛᱟᱵᱚᱱ᱾ ᱟᱨ ᱠᱚᱲᱟ ᱠᱚᱦᱚᱸ ᱡᱟᱹᱯᱤᱫ ᱟᱠᱟᱫ ᱠᱚ ᱛᱟᱵᱚᱱ, ᱱᱤᱛᱚᱜ ᱴᱟᱭᱤᱢ ᱫᱚ 8 ᱵᱟᱡᱮ ᱥᱟᱰᱮ ᱠᱟᱱᱟ᱾ ᱟᱨ ᱤᱧ ᱢᱟ ᱛᱟᱵᱚᱱ ᱱᱟᱦᱟᱜ ᱡᱟᱢᱥᱮᱫᱽᱯᱩᱨ ᱚᱲᱟᱜ ᱠᱷᱚᱱᱟᱜ ᱡᱟᱦᱟᱸ ᱛᱤᱥ ᱦᱮᱡ ᱠᱟᱛᱮᱫ ᱱᱟᱦᱟᱜ, ᱢᱟᱱᱮ ᱡᱟᱦᱟᱸ ᱛᱤᱥ ᱠᱷᱚᱱᱟᱜ ᱤᱧ ᱦᱮᱡ ᱟᱠᱟᱱᱟ, ᱧᱤᱫᱟᱹ ᱵᱮᱥ ᱴᱷᱤᱠ ᱡᱟᱹᱯᱤᱫ ᱜᱮ ᱵᱟᱝᱟ᱾ ᱛᱮᱦᱮᱧ ᱦᱟᱱᱮ 3ᱴᱟ ᱨᱮ ᱵᱮᱨᱮᱫ ᱠᱟᱛᱮᱫ ᱦᱟᱱᱮ ᱴᱨᱮᱱ ᱛᱟᱦᱮᱸ ᱞᱮᱱᱟ 5 ᱵᱟᱡᱮ, ᱟᱨ ᱤᱧ ᱢᱟ ᱞᱟᱛᱟᱨ ᱨᱤᱧ ᱛᱟᱦᱮᱱ ᱠᱟᱱᱟ ᱪᱮ᱾ ᱟᱫᱚ ᱠᱚᱲᱟ ᱠᱚ ᱱᱩᱠᱩ ᱛᱟᱵᱚᱱ ᱱᱟᱦᱟᱜ ᱠᱤᱥᱟᱱ ᱫᱟ ᱟᱨ ᱨᱟᱡᱩ ᱫᱟ, ᱟᱨ ᱱᱩᱭ ᱫᱚ ᱱᱟᱦᱟᱜ ᱟᱞᱮ ᱢᱮᱱᱮᱡᱚᱨ ᱠᱟᱱᱟᱭ, ᱡᱟᱢᱥᱮᱫᱽᱯᱩᱨ ᱰᱤᱥᱴᱨᱤᱠᱴ ᱴᱤᱢ ᱨᱤᱱᱤᱡ ᱢᱮᱱᱮᱡᱚᱨ᱾ ᱟᱨ ᱥᱟᱨ, ᱞᱟᱹᱭ ᱧᱚᱜ ᱢᱮ ᱠᱷᱚᱵᱚᱨ ᱠᱚ᱾ ᱟᱹᱰᱤ ᱵᱮᱥ ᱠᱷᱚᱵᱚᱨ ᱠᱚᱫᱚ ᱱᱟᱯᱟᱭ ᱜᱮ ᱪᱟᱞᱟᱜ ᱠᱟᱱᱟᱞᱮ ᱱᱤᱛᱚᱜ ᱴᱨᱮᱱ ᱨᱮ᱾ ᱟᱨ ᱫᱟᱠᱟ ᱠᱚᱢᱟ ᱟᱹᱰᱤ ᱥᱚᱠᱛᱚ ᱨᱮᱸᱜᱮᱡ ᱮᱫ ᱞᱮ ᱫᱚ, ᱚᱠᱟᱨᱮᱢ ᱡᱚᱢ ᱦᱚᱪᱚᱭᱮᱫ ᱵᱚᱱᱟ? ᱨᱟᱸᱪᱤ ᱨᱮᱜᱮ ᱵᱚᱱ ᱨᱟᱸᱪᱤ ᱨᱮᱜᱮ ᱯᱩᱨᱟᱹ ᱰᱟᱝᱨᱤ ᱠᱚ ᱪᱮ ᱢᱚᱴᱚᱱ? ᱰᱟᱝᱨᱤ ᱡᱤᱞ ᱵᱚᱱ ᱡᱚᱢᱟ ᱱᱟ᱾ ᱠᱷᱟᱹᱞᱤ ᱥᱟᱱᱛᱟᱲ ᱵᱟᱭ ᱡᱚᱢᱟ ᱩᱱᱤ, ᱢᱟᱴᱟᱱ ᱵᱚ ᱠᱷᱟᱣᱟᱭᱟ᱾ ᱢᱚᱴᱚᱱ ᱵᱚ ᱠᱷᱟᱣᱟᱭᱟ᱾ ᱴᱷᱤᱠ ᱜᱮᱭᱟ ᱥᱟᱨ᱾ ᱟᱨ ᱵᱟᱫ ᱵᱟᱹᱠᱤ ᱠᱚᱲᱟ ᱠᱚᱫᱚ? ᱟᱨ ᱠᱷᱤᱥᱴᱚ ᱫᱟ ᱡᱟᱹᱯᱤᱫ ᱮᱵᱷᱮᱱ ᱠᱟᱛᱮᱫ ᱵᱮᱨᱮᱫ ᱜᱚᱫ ᱟᱠᱟᱱᱟ ᱱᱤᱛᱚᱜ ᱫᱚ᱾ ᱱᱤᱛᱚᱜ ᱴᱟᱭᱤᱢ ᱱᱟᱦᱟᱜ 8 ᱵᱟᱡᱮ ᱥᱟᱰᱮ ᱠᱟᱱᱟ᱾ ᱟᱹᱰᱤ ᱧᱤᱫᱟᱹ ᱞᱮ ᱚᱰᱚᱠ ᱟᱠᱟᱱ ᱫᱚ ᱛᱟᱵᱚᱱ, ᱧᱤᱫᱟᱹ ᱵᱮᱥ ᱴᱷᱤᱠ ᱡᱟᱹᱯᱤᱫ ᱦᱚᱸ ᱵᱟᱞᱮ ᱵᱷᱟᱜᱟᱣ ᱠᱟᱱᱟ᱾ ᱟᱨ ᱨᱟᱡᱩ ᱫᱟ ᱫᱚ ᱢᱮᱱᱮᱫᱼᱟ ᱛᱟᱵᱚᱱ ᱵᱷᱤᱰᱤᱭᱳ ᱢᱟᱫᱽᱫᱷᱚᱢ ᱛᱮ ᱞᱟᱹᱭ ᱧᱚᱜ ᱟᱠᱚ ᱢᱮ ᱡᱮ ᱚᱲᱟᱜ ᱨᱮ ᱠᱟᱹᱢᱤ ᱠᱚᱧ ᱚᱥᱩᱵᱤᱫᱷᱟᱜ ᱠᱟᱱᱟ, ᱟᱫᱚ ᱟᱨ ᱢᱤᱫᱴᱟᱝ ᱪᱷᱩᱴᱠᱤ ᱚᱠᱟᱨᱮ ᱧᱟᱢᱟᱹᱧ ᱯᱮ, ᱚᱱᱠᱟ ᱟᱞᱮ ᱠᱟᱱᱟᱭ ᱨᱟᱡᱩ᱾ ᱟᱫᱚ ᱥᱟᱹᱨᱤ ᱪᱮ ᱠᱷᱟᱹᱞᱤ? ᱥᱟᱹᱨᱤ᱾ ᱥᱟᱹᱨᱤ ᱜᱮ? ᱦᱳᱭ᱾ ᱪᱷᱩᱴᱠᱤ ᱵᱚ ᱧᱟᱢ ᱩᱛᱟᱹᱨ ᱢᱟ ᱛᱚᱵᱮ᱾ ᱧᱟᱢ ᱟᱠᱟᱱ᱾ ᱟᱪᱪᱷᱟ᱾ ᱤᱧᱟᱹᱜ ᱴᱨᱮᱱ ᱫᱚ ᱛᱟᱵᱚᱱ ᱟᱹᱰᱤ ᱠᱷᱟᱹᱞᱤ ᱠᱷᱟᱹᱞᱤ ᱥᱮᱱᱚᱜ ᱠᱟᱱᱟ, ᱱᱚᱜᱼᱚ ᱱᱚᱝᱠᱟ ᱯᱩᱨᱟᱹ ᱯᱷᱟᱸᱠᱟ ᱜᱮᱭᱟ, ᱠᱷᱟᱹᱞᱤ ᱦᱚᱲ ᱜᱮ, ᱯᱟᱥᱮᱧᱡᱚᱨ ᱜᱮ ᱵᱟᱹᱪᱩᱜ ᱠᱚᱣᱟ᱾ ᱟᱨ ᱨᱟᱸᱪᱤ ᱥᱮᱴᱮᱨ ᱠᱟᱛᱮ ᱫᱚ ᱱᱟᱦᱟᱜ ᱚᱸᱰᱮ ᱫᱚ ᱨᱤᱡᱟᱨᱵᱷᱮᱥᱚᱱ ᱵᱚᱜᱤ ᱛᱮᱞᱮ ᱥᱮᱱᱚᱜᱼᱟ ᱱᱟᱦᱟᱜ ᱛᱟᱵᱚᱱ᱾ ज्वाला ब्रो, कैसे? अच्छा। बढ़िया। ᱵᱤᱠᱟᱥ ᱫᱟ ᱟᱨ ᱨᱚᱧᱡᱤᱛ ᱵᱚᱠᱚᱧ, ᱪᱮᱫ ᱞᱮᱠᱟ? ᱯᱩᱨᱟᱹ ᱡᱚᱢ ᱟᱨ ᱡᱚᱢ ᱨᱮᱜᱮ ᱢᱮᱱᱟᱢ ᱫᱚ᱾ ᱵᱚᱰᱤ ᱠᱚ ᱱᱤᱛᱚᱜ ᱠᱷᱚᱱᱟᱜ ᱜᱮ ᱵᱮᱱᱟᱣ ᱠᱟᱜ ᱠᱟᱱᱟ ᱥᱮ ᱪᱮᱫ? ᱟᱨ ᱨᱚᱝᱞᱟᱞ ᱫᱟᱫᱟ ᱛᱮᱠᱚ, ᱜᱷᱚᱱᱥᱭᱟᱢ ᱫᱟᱫᱟ᱾ ᱫᱟᱫᱟ, ᱟᱨ ᱪᱮᱫ ᱞᱮᱠᱟ ᱠᱷᱚᱵᱚᱨ ᱛᱮᱦᱮᱧᱟᱜ? ᱨᱮᱸᱜᱮᱡ ᱢᱟ ᱨᱮᱸᱜᱮᱡ ᱠᱟᱱᱟ, ᱟᱫᱚ ᱢᱮᱱᱮᱡᱚᱨᱮ ᱢᱮᱱᱮᱫᱼᱟ, ᱦᱟᱱᱟ ᱨᱟᱸᱪᱤ ᱨᱮ ᱱᱟᱦᱟᱜ ᱯᱩᱨᱟᱹ ᱡᱤᱞ ᱫᱟᱠᱟ ᱜᱮᱵᱚ ᱢᱟᱰᱚᱭᱟ, ᱚᱱᱠᱟᱭᱟᱭ᱾ ᱤᱱᱟᱹᱜ ᱛᱮ ᱥᱟᱦᱮᱫ ᱠᱚ ᱨᱩᱠᱟᱹᱜ ᱠᱟᱱᱟ᱾ ᱩᱱᱟᱹᱜ ᱠᱮᱴᱮᱡ ᱢᱮᱴᱮᱡ ᱦᱚᱲ ᱠᱟᱱᱟᱢ ᱜᱷᱚᱱᱥᱭᱟᱢ ᱫᱟ, 5 ᱠᱤᱞᱳ ᱠᱚᱞᱡᱟ ᱠᱚᱲᱟ, ᱥᱤᱛᱩᱝ ᱨᱟᱵᱟᱝ ᱥᱟᱦᱟᱣ ᱠᱚᱲᱟ ᱠᱟᱱᱟᱢ, ᱟᱨ ᱩᱱᱟᱹᱜ ᱞᱚᱜᱚᱱᱮᱢ ᱰᱮᱢᱮᱡᱽ ᱜᱚᱫᱚᱜ ᱠᱟᱱᱟ᱾ ᱟᱯᱮ ᱞᱮᱠᱟᱱ ᱠᱚᱲᱟ ᱠᱚ ᱰᱮᱢᱮᱡᱚᱜ ᱠᱷᱟᱱ ᱟᱞᱮ ᱞᱮᱠᱟᱱ ᱠᱚᱲᱟ ᱪᱮᱫ ᱞᱮ ᱪᱤᱠᱟᱹᱭᱟ? ᱵᱤᱠᱟᱥ ᱫᱟ ᱟᱹᱰᱤ ᱫᱤᱱ ᱯᱚᱨᱮ ᱤᱧᱟᱹᱜ ᱵᱞᱚᱜ ᱨᱮ ᱦᱤᱡᱩᱜ ᱠᱟᱱᱟ᱾ ᱟᱫᱚ ᱵᱤᱠᱟᱥ ᱱᱟᱭᱮᱠ ᱠᱟᱱᱟᱭ, ᱵᱟᱰᱟᱭ ᱜᱮᱭᱟ ᱯᱮ, ᱥᱴᱟᱨ ᱠᱷᱤᱞᱟᱲᱤ᱾ ᱟᱨ ᱵᱤᱠᱟᱥ ᱫᱟ, ᱪᱮᱫ ᱞᱮᱠᱟ ᱠᱷᱚᱵᱚᱨ? ᱱᱟᱯᱟᱭ ᱜᱮᱭᱟ ᱛᱚ? ᱟᱯᱮ ᱚᱲᱟᱜ ᱠᱚᱨᱮᱱᱟᱜ? सब ठीक है। ᱥᱟᱱᱛᱟᱲ ᱨᱚᱲ ᱮᱢ ᱵᱩᱡᱷᱟᱹᱣ ᱪᱮ ᱵᱟᱝ? थोड़ा थोड़ा आता है। हाँ, थोड़ा थोड़ा आता है। अच्छा, बोल नहीं सकते। हाँ, बोलना थोड़ा मुश्किल होता है। अच्छा। ᱚᱠᱟᱛᱮ ᱴᱨᱮᱱ ᱛᱟᱵᱚᱱ ᱥᱮᱱᱚᱜ ᱠᱟᱱᱟ, ᱜᱤᱛᱤᱡ ᱠᱟᱛᱮᱫ ᱥᱮᱱ ᱦᱩᱭᱩᱜ ᱠᱟᱱᱟ᱾ ᱱᱚᱜᱼᱚᱭ ᱱᱚᱝᱠᱟ ᱛᱟᱵᱚᱱ ᱯᱩᱨᱟᱹ ᱯᱷᱟᱸᱠᱟ, ᱢᱟᱱᱮ ᱯᱩᱨᱟᱹ ᱯᱷᱟᱸᱠᱟ ᱥᱮᱱᱚᱜ ᱠᱟᱱᱟ᱾ ᱟᱨ ᱦᱟᱱᱛᱮ ᱨᱮ ᱵᱚᱠᱚᱧ, ᱵᱚᱠᱚᱧ ᱧᱮᱞᱚᱜ ᱠᱟᱱᱟᱢ ᱪᱮ ᱵᱟᱝ? ᱚᱠᱟᱭᱮᱱᱟᱢ? ᱧᱮᱞᱚᱜ ᱠᱟᱱ ᱜᱤᱭᱟᱹᱧ ᱮᱠᱫᱚᱢ᱾ ᱟᱢ ᱦᱚᱸ ᱡᱟᱹᱯᱤᱫ ᱢᱮ, ᱟᱢ ᱦᱚᱸ ᱜᱤᱛᱤᱡ ᱢᱮ ᱟᱹᱞᱤᱧ ᱞᱮᱠᱟ᱾ ᱟᱨ ᱱᱚᱜᱼᱚᱭ ᱱᱚᱝᱠᱟ ᱛᱟᱵᱚᱱ ᱟᱹᱰᱤ ᱟᱨᱟᱢ ᱥᱮᱱ ᱦᱩᱭᱩᱜ ᱠᱟᱱᱟ ᱥᱮᱱ ᱠᱚᱫᱚ, ᱪᱮᱫ ᱴᱮᱱᱥᱚᱱ ᱨᱮᱱᱟᱜ ᱜᱮ ᱵᱟᱹᱪᱩᱜᱼᱟ᱾ ᱠᱷᱟᱹᱞᱤ ᱥᱮᱱ ᱨᱟᱸᱪᱤ ᱡᱟᱦᱟᱸ ᱞᱮᱠᱟ ᱞᱮ ᱥᱮᱴᱮᱨᱚᱜ, ᱚᱱᱠᱟ ᱱᱟᱦᱟᱜ ᱞᱮ ᱡᱚᱢᱟ, ᱚᱱᱠᱟ ᱨᱮᱸᱜᱮᱡᱮᱫ ᱞᱮᱭᱟ᱾ ᱟᱨ ᱱᱚᱰᱮ ᱚᱱᱠᱟ ᱡᱚᱢ ᱦᱚᱸ ᱵᱟᱠᱚ ᱟᱹᱜᱩ ᱵᱟᱲᱟᱭᱟ, ᱩᱱᱠᱩ ᱴᱷᱮᱞᱟ ᱵᱟᱞᱟ ᱪᱮ ᱪᱤᱞᱤ ᱵᱟᱞᱟ ᱠᱚ ᱮᱱᱛᱮᱫ᱾ ᱟᱹᱰᱤ ᱨᱮᱸᱜᱮᱡ ᱠᱟᱱᱟ, ᱠᱷᱟᱹᱞᱤ ᱫᱟᱜ ᱜᱮᱞᱮ ᱧᱩ ᱟᱠᱟᱫᱼᱟ ᱱᱟᱦᱟᱜ, ᱟᱨ ᱪᱷᱳᱞᱟ ᱠᱚᱜᱮ ᱚᱱᱠᱟ ᱡᱚᱢ ᱵᱟᱲᱟ ᱧᱚᱜ ᱠᱟᱜ ᱞᱮ, ᱟᱨ ᱪᱮᱫ ᱦᱚᱸ ᱵᱟᱝ᱾ ᱟᱨ ᱱᱤᱛᱚᱜ ᱫᱚ ᱱᱟᱦᱟᱜ ᱛᱟᱵᱚᱱ ᱨᱟᱸᱪᱤ ᱥᱮᱴᱮᱨ ᱦᱩᱭᱱᱟ᱾ ᱨᱟᱸᱪᱤ ᱨᱮᱞᱣᱮ ᱥᱴᱮᱥᱚᱱ ᱥᱮᱴᱮᱨ ᱠᱟᱛᱮ ᱱᱤᱛᱚᱜ ᱫᱚ ᱦᱳᱴᱮᱞ ᱱᱟᱦᱟᱜ ᱞᱮ ᱵᱚᱞᱚ ᱟᱠᱟᱱᱟ᱾ ᱟᱨ ᱱᱚᱣᱟ ᱦᱳᱴᱮᱞ ᱫᱚ ᱱᱟᱦᱟᱜ ᱨᱮᱞᱣᱮ ᱥᱴᱮᱥᱚᱱ ᱥᱩᱨ ᱨᱮᱜᱮ ᱛᱟᱵᱚᱱ ᱢᱮᱱᱟᱜᱼᱟ᱾ ᱱᱤᱛᱚᱜ ᱡᱚᱢ ᱵᱟᱲᱟ ᱠᱟᱛᱮ ᱱᱟᱦᱟᱜ ᱞᱮ 1 ᱵᱟᱡᱮ ᱞᱮᱠᱟ ᱱᱟᱦᱟᱜ ᱱᱚᱰᱮ ᱨᱟᱸᱪᱤ ᱠᱷᱚᱱᱟᱜ ᱟᱨᱦᱚᱸ ᱴᱨᱮᱱ ᱥᱮᱱᱚᱜᱼᱟ, ᱨᱤᱡᱟᱨᱵᱷᱮᱥᱚᱱ ᱵᱚᱜᱤ ᱛᱮ ᱱᱟᱦᱟᱜ ᱞᱮ ᱥᱮᱱᱚᱜᱼᱟ ᱯᱟᱞᱮᱱ ᱜᱷᱟᱲᱣᱟ ᱫᱚ᱾ ᱟᱨ ᱫᱟᱠᱟ ᱠᱚᱫᱚ ᱟᱹᱰᱤ ᱠᱷᱟᱭ ᱠᱷᱟᱭ ᱨᱮᱸᱜᱮᱡ ᱠᱟᱱᱟ ᱛᱟᱵᱚᱱ᱾ ᱱᱤᱛᱚᱜ ᱫᱚ ᱫᱟᱠᱟ ᱞᱮ ᱡᱚᱢ ᱞᱟᱹᱜᱤᱫ 11:30 ᱴᱟᱭᱤᱢ ᱱᱤᱛᱚᱜ ᱥᱟᱰᱮ ᱠᱟᱱᱟ᱾ ᱟᱫᱚ ᱦᱟᱯᱮ ᱫᱟᱠᱟ ᱦᱚᱸ ᱛᱤᱱ ᱜᱷᱟᱹᱲᱤᱡ ᱩᱛᱟᱹᱨ ᱱᱟᱦᱟᱜ ᱠᱚ ᱮᱢᱟ ᱞᱮ ᱠᱟᱱᱟ᱾ ᱟᱨ ᱡᱚᱴᱟᱣ ᱠᱚᱲᱟ ᱠᱚ ᱨᱮᱸᱜᱮᱡ ᱛᱮ ᱚᱱᱟ ᱜᱚᱥᱚ ᱵᱮᱸᱜᱟᱲ ᱞᱮᱠᱟ ᱢᱮᱫᱦᱟ ᱠᱚ ᱛᱟᱠᱚ ᱧᱮᱞᱚᱜ ᱠᱟᱱᱟ᱾ ᱚᱠᱚᱭ? ᱟᱹᱰᱤ ᱥᱩᱱᱫᱚᱨ ᱨᱮᱸᱜᱮᱡ ᱠᱟᱱᱟ, ᱟᱹᱰᱤ ᱥᱩᱱᱫᱚᱨ᱾ ᱟᱨ ᱠᱨᱤᱥᱱᱚ ᱵᱚᱦᱚᱜ ᱮ ᱪᱟᱯᱩ ᱟᱠᱟᱱᱟ᱾ ᱨᱮᱸᱜᱮᱡ ᱠᱟᱱᱟ, ᱟᱫᱚ ᱦᱟᱯᱮ ᱡᱚᱢ ᱜᱮ ᱱᱟᱜ ᱛᱤᱨᱮ ᱠᱚ ᱟᱹᱜᱩ ᱟᱞᱮ ᱠᱟᱱᱟ, ᱠᱮᱴᱮᱡ ᱫᱷᱟᱨᱟ ᱞᱮ ᱡᱚᱢᱟ᱾ ᱟᱨ ᱵᱚᱠᱚᱧ, ᱞᱟᱡ ᱠᱚᱢ ᱠᱷᱟᱹᱞᱤ ᱠᱮᱫᱟ? ᱵᱟᱛᱷᱨᱩᱢ ᱮᱢ ᱥᱮᱱ ᱞᱮᱱ ᱫᱚ? ᱦᱮᱸ? ᱞᱟᱡ ᱠᱚᱢ ᱠᱷᱟᱹᱞᱤ ᱠᱮᱜᱼᱟ ᱥᱮ? ᱤᱧ ᱫᱚ ᱥᱟᱹᱦᱤ, ᱥᱟᱹᱦᱤ᱾ ᱟᱢ ᱫᱚ ᱵᱟᱝᱟ? ᱟᱨ ᱚᱠᱟᱭ ᱱᱟ ᱨᱟᱡᱩ? ᱨᱟᱡᱩ ᱵᱚᱠᱚᱧ᱾ ᱟᱨ ᱯᱷᱤᱨᱤᱭᱟ ᱱᱟᱦᱟᱜ ᱱᱤᱛᱚᱜ ᱧᱟᱢᱚᱜ ᱞᱟᱹᱜᱤᱫ, ᱯᱷᱤᱨᱤᱭᱟ ᱢᱟ ᱵᱟᱢ ᱯᱩᱪᱤᱡ ᱫᱚ᱾ ᱵᱚᱠᱚᱧ, ᱟᱹᱰᱤ ᱥᱯᱤᱰᱮᱢ ᱡᱚᱢ ᱠᱮᱫ ᱫᱚ᱾ ᱤᱧᱟᱹᱜ ᱟᱭᱴᱮᱢ ᱵᱟᱝ ᱥᱮᱴᱮᱨ ᱟᱠᱟᱱ ᱨᱮᱜᱮ ᱢᱤᱫ ᱯᱞᱮᱴ ᱫᱟᱠᱟ ᱢᱟᱢ ᱪᱟᱵᱟ ᱜᱚᱫ ᱠᱮᱫ ᱫᱚ᱾ ᱛᱟᱺᱜᱤ ᱧᱚᱜᱤᱧ ᱢᱮ, ᱥᱟᱶ ᱥᱟᱶ ᱞᱟᱝ ᱡᱚᱢᱟ᱾ ᱩᱱᱟᱹᱜ ᱥᱟᱺᱜᱤᱧ ᱠᱷᱚᱱᱟᱜ ᱞᱟᱝ ᱦᱮᱡ ᱮᱱᱟ᱾ ᱵᱟᱭ ᱨᱩᱠᱟᱹᱜ ᱠᱟᱱᱟ, ᱪᱤᱠᱟᱹᱭᱟ? ᱵᱟᱭ ᱨᱩᱠᱟᱹᱜ ᱠᱟᱱᱟ ᱨᱮᱸᱜᱮᱡ᱾ ᱡᱚᱛᱚ ᱠᱚ ᱥᱮᱴᱮᱨᱟᱫ ᱠᱚᱣᱟ, ᱤᱧ ᱜᱮ ᱵᱟᱠᱚ ᱥᱮᱴᱮᱨ ᱟᱠᱟᱫᱤᱧᱟ ᱛᱟᱵᱚᱱ᱾ ᱟᱫᱚ ᱪᱤᱠᱮᱱ ᱦᱟᱸᱜ ᱠᱚ ᱡᱚᱢᱮᱜᱼᱟ᱾ ᱟᱹᱰᱤ ᱜᱷᱟᱹᱲᱤᱡ ᱯᱚᱨᱮ ᱛᱟᱵᱚᱱ ᱤᱧᱟᱹᱜ ᱟᱭᱴᱮᱢ ᱥᱮᱴᱮᱨᱱᱟ᱾ ᱱᱚᱜᱼᱚ ᱱᱚᱝᱠᱟ ᱥᱟᱫᱟ ᱵᱟᱞᱟ ᱠᱟᱹᱱᱟᱹᱧ ᱛᱟᱵᱚᱱ ᱤᱧ ᱫᱚ, ᱡᱚᱛᱚ ᱜᱮ ᱪᱤᱠᱮᱱ ᱠᱚ ᱡᱚᱢᱮᱜᱼᱟ᱾ ᱟᱨ ᱱᱚᱰᱮ ᱢᱚᱴᱚᱱ ᱵᱟᱭ ᱧᱟᱢᱚᱜ ᱠᱟᱱᱛᱮ ᱤᱧ ᱫᱚ ᱵᱟᱹᱧ ᱡᱚᱢᱮᱜᱼᱟ, ᱥᱟᱫᱟ ᱜᱤᱧ ᱡᱚᱢᱮᱜᱼᱟ ᱛᱟᱵᱚᱱ᱾ ᱟᱨ ᱵᱚᱠᱚᱧ ᱫᱚ ᱪᱷᱤᱸᱰᱟᱹᱣ ᱜᱚᱫ ᱠᱮᱜᱼᱟᱭ, ᱟᱹᱰᱤ ᱰᱷᱮᱨᱮ ᱡᱚᱢᱮᱜᱼᱟ, ᱪᱤᱠᱮᱱ ᱠᱚ ᱢᱚᱴᱚᱱ ᱠᱚ ᱪᱮᱫ ᱠᱚ ᱟᱹᱰᱤ ᱰᱷᱮᱨ᱾ ᱵᱚᱠᱚᱧ, ᱠᱚᱰᱟᱢ ᱡᱩᱨᱟᱹ᱾ ᱟᱨ ᱛᱟᱵᱚᱱ ᱱᱤᱛᱚᱜ ᱫᱚ ᱫᱟᱠᱟ ᱠᱚ ᱯᱩᱨᱟᱹ ᱡᱚᱢ ᱴᱟᱭᱤᱴ ᱠᱟᱛᱮ ᱱᱚᱣᱟ ᱨᱟᱸᱪᱤ ᱥᱴᱮᱥᱚᱱ ᱨᱮ ᱚᱱᱟ ᱵᱚᱥ ᱜᱟᱹᱰᱤ ᱞᱮᱠᱟ ᱴᱨᱮᱱ ᱞᱮ ᱛᱟᱺᱜᱤ ᱟᱠᱟᱫᱼᱟ᱾ ᱴᱟᱭᱤᱢ ᱫᱚ ᱱᱟᱦᱟᱜ 1 ᱵᱟᱡᱮ ᱥᱟᱰᱮ ᱠᱟᱱᱟ ᱱᱤᱛᱚᱜ ᱫᱚ ᱛᱟᱵᱚᱱ, ᱟᱨ 2 ᱵᱟᱡᱮ ᱱᱟᱦᱟᱜ ᱴᱨᱮᱱ ᱫᱚ ᱢᱮᱱᱟᱜᱼᱟ᱾ ᱟᱨ ᱵᱚᱠᱚᱧ ᱫᱚ ᱱᱤᱛᱚᱜ ᱯᱷᱳᱴᱳ ᱠᱚ ᱮᱰᱤᱴᱤᱝ ᱵᱟᱲᱟ ᱧᱚᱜᱮᱫᱼᱟ, ᱠᱟᱹᱴᱤᱡ ᱯᱷᱳᱴᱳᱭᱮᱱᱟᱞᱮ ᱪᱮ ᱱᱤᱛᱚᱜ ᱤᱱᱥᱴᱟᱜᱨᱟᱢ ᱨᱮ ᱯᱳᱥᱴ ᱵᱟᱲᱟ ᱧᱚᱜ ᱠᱟᱜᱼᱟ, ᱠᱤᱪᱷᱩ ᱞᱟᱭᱤᱠ ᱠᱚ ᱰᱷᱮᱨᱚᱜᱼᱟ᱾ ᱦᱳᱭ, ᱦᱳᱭ᱾ ᱟᱨ ᱤᱧ ᱟᱨ ᱪᱮᱫ ᱤᱧ ᱢᱮᱱᱟ? ᱟᱨ ᱵᱚᱠᱚᱧ ᱜᱮ ᱢᱟ ᱪᱮᱫ ᱢᱮᱱ ᱧᱚᱜ ᱠᱷᱟᱱ? ᱵᱚᱠᱚᱧ, ᱟᱨ ᱪᱮᱫ ᱠᱚ ᱢᱮᱱ ᱧᱚᱜ ᱠᱷᱟᱱ ᱢᱟ? ᱛᱟᱺᱜᱤ ᱛᱟᱲᱟᱜ ᱨᱮ ᱢᱮᱱᱟᱜ ᱵᱚᱱᱟ᱾ ᱛᱟᱺᱜᱤ ᱛᱟᱲᱟᱜ ᱨᱮ ᱢᱮᱱᱟᱜ ᱵᱚᱱᱟ, ᱦᱮᱡ ᱜᱮ ᱵᱟᱭ ᱦᱤᱡᱩᱜ ᱠᱟᱱᱟ᱾ ᱟᱨ ᱤᱱᱟᱹ ᱪᱷᱟᱰᱟ ᱟᱨ ᱵᱟᱢ ᱢᱮᱱᱟ? ᱤᱱᱟᱹ ᱪᱷᱟᱰᱟ ᱪᱮᱫ ᱮᱢ ᱢᱮᱱᱟ? ᱡᱟᱭᱜᱟ ᱜᱮ ᱵᱟᱹᱪᱩᱜ ᱟᱹᱱᱤᱡ᱾ ᱟᱨ ᱱᱚᱜᱼᱚᱭ ᱱᱚᱝᱠᱟ ᱛᱟᱵᱚᱱ ᱨᱟᱸᱪᱤ ᱥᱴᱮᱥᱚᱱ ᱫᱚ ᱱᱟᱦᱟᱜ, ᱱᱚᱣᱟ ᱫᱷᱟᱣ ᱫᱚ ᱤᱧᱟᱹᱜ ᱯᱷᱟᱥᱴ ᱴᱟᱭᱤᱢ ᱦᱮᱡ ᱦᱩᱭᱩᱜ ᱠᱟᱱᱟ ᱨᱟᱸᱪᱤ ᱥᱴᱮᱥᱚᱱ ᱫᱚ, ᱢᱟᱲᱟᱝ ᱠᱚᱫᱚ ᱵᱟᱹᱧ ᱦᱮᱡ ᱵᱟᱲᱟ ᱟᱠᱟᱱᱟ ᱛᱟᱵᱚᱱ᱾ ᱟᱨ ᱯᱩᱨᱟᱹ ᱠᱚ ᱫᱩᱲᱩᱵ ᱯᱮᱨᱮᱡ ᱟᱠᱟᱱᱟ, ᱫᱩᱲᱩᱵ ᱵᱟᱠᱷᱨᱟ ᱡᱟᱭᱜᱟ ᱦᱚᱸ ᱵᱟᱹᱪᱩᱜ, ᱱᱚᱝᱠᱟ ᱛᱤᱸᱜᱩ ᱵᱟᱲᱟ ᱟᱠᱟᱱᱟᱞᱮ ᱛᱟᱵᱚᱱ ᱱᱚᱜᱼᱚᱭ ᱱᱚᱝᱠᱟ᱾ ᱟᱫᱚ ᱠᱚᱲᱟ ᱦᱚᱲ ᱠᱟᱱᱟᱞᱮ, ᱠᱮᱴᱮᱡ ᱠᱚᱲᱟ ᱠᱟᱱᱟᱞᱮ, ᱮᱱᱠᱷᱟᱱ ᱞᱟᱸᱜᱟ ᱢᱟ ᱵᱟᱞᱮ ᱵᱩᱡᱷᱟᱹᱣᱮᱫ, ᱟᱫᱚ ᱛᱤᱸᱜᱩ ᱵᱟᱲᱟ ᱧᱚᱜ ᱠᱟᱱᱟᱞᱮ, ᱵᱚᱞ ᱮᱱᱮᱡ ᱠᱚᱲᱟ ᱢᱟ ᱞᱟᱸᱜᱟ ᱵᱟᱭ ᱵᱩᱡᱷᱟᱹᱜᱼᱟ᱾ ᱟᱹᱵᱤᱱ ᱫᱚ ᱪᱮᱫ ᱞᱮᱠᱟ? ᱱᱟᱯᱟᱭ ᱜᱮ᱾ ᱟᱨ ᱚᱠᱟᱨᱮᱢ ᱟᱹᱰᱤ ᱠᱚᱲᱟᱢ ᱦᱮᱭᱟᱨ ᱥᱴᱟᱭᱤᱞ ᱮᱢ ᱪᱮᱧᱡᱽ ᱠᱮᱫᱟ? ᱪᱮᱫ ᱪᱤᱠᱟᱹᱭᱟ, ᱦᱟᱱᱮ ᱞᱤᱜᱽ ᱴᱟᱭᱤᱢ ᱨᱮᱜᱮ᱾ ᱞᱤᱜᱽ ᱴᱟᱭᱤᱢ ᱨᱮᱜᱮ᱾ ᱦᱳᱭ᱾ ᱵᱚᱠᱚᱧ, ᱟᱹᱰᱤ ᱰᱷᱮᱨᱮᱢ ᱡᱚᱢ ᱠᱮᱜᱼᱟ ᱪᱮ? ᱞᱟᱡ ᱢᱟᱛᱟᱢ ᱚᱰᱚᱠ ᱚᱰᱚᱠ ᱫᱷᱟᱨᱟ ᱧᱮᱞᱮᱫ ᱫᱚ᱾ Let me take you back to a time when love was as precious as diamonds, where if you search, you would find it. I know that times have changed, but I don't. ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ 7:30 ᱵᱟᱡᱮ ᱥᱟᱰᱮ ᱜᱚᱫᱚᱜ ᱠᱟᱱᱟ᱾ ᱟᱹᱰᱤ ᱠᱮᱴᱮᱡ ᱡᱟᱹᱯᱤᱫ ᱦᱩᱭ ᱞᱮᱱᱟ, ᱚᱱᱟ ᱡᱟᱦᱟᱸ ᱞᱮᱠᱟ ᱮᱥᱤ ᱵᱚᱜᱤ ᱨᱮ ᱥᱮᱴᱮᱨ ᱦᱩᱭᱱᱟ ᱪᱮ, ᱚᱱᱠᱟ ᱞᱤᱧ ᱡᱟᱹᱯᱤᱫ ᱞᱟᱜᱼᱟ ᱵᱚᱠᱚᱧ ᱥᱟᱞᱟᱜ᱾ ᱟᱨ ᱛᱮᱦᱮᱧᱟᱜ ᱫᱤᱱ ᱫᱚ ᱵᱚᱠᱚᱧ ᱥᱟᱞᱟᱜ ᱜᱮ ᱜᱚᱴᱟ ᱥᱤᱧ, ᱢᱟᱱᱮ, ᱟᱹᱞᱤᱧ ᱜᱮ ᱢᱮᱱᱟᱜ ᱞᱤᱧᱟ ᱥᱟᱶ ᱥᱟᱶ, ᱪᱮᱫᱟᱜ ᱥᱮ ᱦᱩᱰᱤᱧ ᱵᱚᱭᱦᱟ ᱵᱚᱠᱚᱧ ᱠᱟᱱᱟ ᱪᱮ, ᱟᱨ ᱦᱤᱨᱳ ᱦᱮᱱᱰᱥᱚᱢ ᱠᱚᱲᱟ ᱦᱚᱸ ᱠᱟᱹᱴᱤᱡ ᱟᱡ ᱥᱟᱞᱟᱜ ᱡᱚᱴᱟᱣ ᱠᱚ ᱠᱷᱟᱱ ᱤᱧ ᱦᱚᱸ ᱠᱤᱪᱷᱤ ᱦᱤᱨᱳ ᱦᱮᱱᱰᱥᱚᱢ ᱫᱷᱟᱨᱟᱧ ᱵᱩᱡᱷᱟᱹᱣᱮᱫᱼᱟ ᱪᱮ ᱵᱚᱠᱚᱧ᱾ ᱟᱨ ᱩᱱᱠᱩ ᱱᱚᱝᱠᱟᱭ ᱟᱨᱟᱜ ᱧᱚᱜ ᱟᱠᱟᱫ ᱪᱮ, ᱟᱨ ᱫᱤᱱ ᱜᱮ ᱢᱮᱛᱟᱭ ᱠᱟᱹᱱᱟᱹᱧ, "ᱤᱧ ᱦᱚᱸ ᱟᱨᱟᱜ ᱧᱚᱜ ᱦᱚᱪᱚᱧ ᱢᱮ", ᱵᱟᱭ ᱟᱨᱟᱜ ᱦᱚᱪᱚᱧ ᱠᱟᱱᱟ᱾ ᱟᱨ ᱢᱮᱱᱮᱡᱚᱨ ᱥᱟᱶ ᱦᱚᱸ, ᱢᱮᱱᱮᱡᱚᱨ ᱫᱚ ᱞᱟᱛᱟᱨ ᱨᱮ ᱢᱮᱱᱟᱭᱟ᱾ ᱥᱟᱨ, ᱦᱳᱭ, ᱦᱳᱭ, ᱡᱟᱹᱯᱤᱫ ᱟᱠᱟᱫ ᱟᱢ? ᱡᱟᱹᱯᱤᱫ ᱫᱚ ᱵᱟᱭ ᱡᱟᱹᱯᱤᱫ ᱟᱠᱟᱫᱼᱟ᱾ ᱟᱹᱰᱤ ᱵᱤᱱᱫᱟᱥ ᱢᱮᱱᱮᱡᱚᱨ ᱠᱟᱱᱟᱭ᱾ ᱦᱮᱸ᱾ ᱟᱨ ᱟᱹᱰᱤ ᱠᱩᱥᱤᱧ, ᱱᱩᱭ ᱥᱟᱞᱟᱜ, ᱢᱮᱱᱮᱡᱚᱨ ᱥᱟᱞᱟᱜ ᱛᱟᱦᱮᱸ ᱠᱟᱛᱮ ᱟᱹᱰᱤ ᱠᱩᱥᱤᱧ ᱵᱩᱡᱷᱟᱹᱣᱮᱫᱼᱟ᱾ ᱟᱨ ᱢᱮᱱᱮᱡᱚᱨ ᱥᱟᱞᱟᱜ ᱜᱮ ᱢᱮᱱᱟᱜ ᱞᱤᱧᱟ ᱟᱹᱞᱤᱧ, ᱥᱟᱦᱤᱞ ᱵᱚᱠᱚᱧ ᱥᱟᱞᱟᱜ ᱫᱚ ᱛᱮᱦᱮᱧ ᱜᱚᱴᱟ ᱥᱤᱧ᱾ ᱟᱨ ᱥᱟᱨ, ᱛᱤᱱ ᱨᱮᱵᱚ ᱥᱮᱴᱮᱨᱚᱜᱼᱟ? 8:30 ᱵᱟᱡᱮ᱾ 8:30 ᱵᱟᱡᱮ? ᱦᱳᱭ᱾ ᱟᱹᱰᱤ ᱵᱤᱱᱫᱟᱥ ᱢᱮᱱᱮᱡᱚᱨ ᱠᱟᱱᱟᱭ, ᱟᱹᱰᱤ ᱠᱩᱥᱤ ᱵᱩᱡᱷᱟᱹᱣᱮᱫ ᱟᱹᱧ᱾ ᱟᱨ ᱡᱚᱛᱚ ᱯᱞᱮᱭᱟᱨ ᱠᱚ ᱟᱹᱰᱤ ᱠᱩᱥᱤ ᱠᱚ ᱵᱩᱡᱷᱟᱹᱣᱮᱫᱼᱟ ᱱᱩᱭ ᱢᱮᱱᱮᱡᱚᱨ ᱥᱟᱞᱟᱜ ᱦᱮᱡ ᱠᱟᱛᱮ᱾ ᱛᱚ ᱴᱷᱤᱠ ᱜᱮᱭᱟ, ᱥᱮᱴᱮᱨ ᱞᱮᱱ ᱜᱮᱵᱚ ᱛᱟᱵᱚᱱ᱾ ᱚᱠᱟ ᱞᱮ ᱥᱮᱴᱮᱨᱚᱜ ᱠᱟᱱᱟ ᱱᱟᱦᱟᱜ, ᱱᱤᱦᱟᱹᱛᱤᱧ ᱵᱟᱲᱟᱭ ᱦᱚᱪᱚ ᱯᱮᱭᱟ᱾ ᱟᱨ ᱛᱤᱥ ᱠᱚ ᱢᱮᱪ ᱠᱚ ᱢᱮᱱᱟᱜᱼᱟ, ᱱᱤᱦᱟᱹᱛ ᱥᱮᱴᱮᱨ ᱠᱟᱛᱮᱧ ᱵᱟᱲᱟᱭ ᱦᱚᱪᱚ ᱯᱮᱭᱟ ᱛᱟᱵᱚᱱ᱾ That is all I'll be, I'll give you no reason to go back on my love. I'll hold you so tight, you'll be snug, yeah. Be my baby, let me love you crazy, let me hold you down like gravity. ᱱᱤᱛᱚᱜ ᱫᱚ ᱱᱟᱦᱟᱜ ᱛᱟᱵᱚᱱ ᱥᱮᱴᱮᱨ ᱦᱩᱭᱱᱟ ᱱᱚᱣᱟ ᱜᱷᱟᱲᱣᱟ ᱰᱤᱥᱴᱨᱤᱠᱴ᱾ ᱱᱚᱣᱟ ᱫᱚ ᱯᱟᱲᱟᱜ ᱠᱟᱱᱟ ᱵᱤᱦᱟᱨ ᱵᱚᱰᱚᱨ ᱥᱩᱨ, ᱢᱟᱱᱮ ᱪᱷᱚᱛᱤᱥᱜᱚᱲ ᱦᱚᱸ ᱢᱟᱱᱮ ᱵᱚᱰᱚᱨ ᱥᱩᱨ ᱫᱷᱟᱨᱟᱜ ᱠᱟᱱᱟ ᱱᱚᱣᱟ ᱜᱷᱟᱲᱣᱟ ᱰᱤᱥᱴᱨᱤᱠᱴ ᱫᱚ ᱱᱟᱦᱟᱜ ᱛᱟᱵᱚᱱ᱾ ᱟᱫᱚ ᱱᱤᱛᱚᱜ ᱫᱚ ᱱᱟᱦᱟᱜ ᱡᱚᱢ ᱵᱟᱲᱟ ᱜᱮ ᱱᱟᱦᱟᱜ ᱞᱮ ᱡᱚᱢ ᱵᱟᱲᱟᱭᱟ ᱛᱟᱵᱚᱱ᱾ ᱱᱤᱛᱚᱜ ᱫᱚ ᱴᱟᱭᱤᱢ ᱫᱚ 9:30, 10 ᱵᱟᱡᱮ ᱯᱟᱠᱷᱟ ᱯᱟᱠᱷᱤ ᱥᱟᱰᱮ ᱪᱮᱛᱟᱱ ᱨᱮ᱾ ᱟᱨ ᱱᱚᱰᱮ ᱫᱚ ᱱᱟᱦᱟᱜ ᱡᱟᱦᱟᱸ ᱛᱤᱱᱟᱹᱜ ᱰᱤᱥᱴᱨᱤᱠᱴ ᱨᱮᱱ ᱯᱤᱞᱟ ᱢᱮᱱᱟᱜ ᱠᱚᱣᱟ ᱱᱟᱦᱟᱜ, ᱰᱤᱥᱴᱨᱤᱠᱴ ᱠᱷᱮᱞᱳ ᱪᱟᱹᱞᱩ ᱟᱠᱟᱱᱟ ᱪᱮ, ᱰᱤᱥᱴᱨᱤᱠᱴ ᱨᱮᱱ ᱡᱟᱦᱟᱸ ᱛᱤᱱᱟᱹᱜ ᱯᱤᱞᱟ ᱢᱮᱱᱟᱜ ᱠᱚᱣᱟ, ᱟᱨ ᱱᱚᱰᱮ ᱜᱮ ᱱᱟᱦᱟᱜ ᱡᱚᱢ ᱫᱚ ᱧᱟᱢᱚᱜᱼᱟ᱾ ᱱᱚᱰᱮ ᱡᱚᱢ ᱠᱟᱛᱮ ᱱᱟᱦᱟᱜ ᱡᱮ ᱡᱟᱦᱟᱸ ᱨᱩᱢ ᱨᱮ, ᱚᱠᱟ ᱚᱠᱟ ᱨᱩᱢ ᱠᱚᱨᱮ ᱱᱟᱦᱟᱜ ᱡᱟᱭᱜᱟ ᱠᱚ ᱮᱢ ᱟᱠᱟᱫ ᱠᱚᱣᱟ, ᱚᱱᱟ ᱠᱚᱨᱮ ᱱᱟᱦᱟᱜ ᱠᱚ ᱛᱟᱦᱮᱱᱟ᱾ ᱟᱫᱚ ᱟᱞᱮ ᱫᱚ ᱦᱮᱡ ᱠᱟᱛᱮ ᱵᱮᱜᱽ ᱠᱚᱫᱚ ᱞᱮ ᱫᱚᱦᱚ ᱵᱟᱲᱟ ᱠᱟᱜᱼᱟ ᱛᱟᱵᱚᱱ, ᱟᱨ ᱱᱚᱜᱼᱚ ᱱᱚᱝᱠᱟ ᱡᱚᱢ ᱱᱟᱦᱟᱜ ᱞᱮ ᱧᱟᱢ ᱟᱠᱟᱜᱼᱟ᱾ ᱟᱨ ᱱᱚᱜᱼᱚ ᱱᱚᱝᱠᱟ ᱡᱚᱢ ᱦᱩᱭᱩᱜ ᱠᱟᱱᱟ ᱞᱟᱥᱴ ᱴᱟᱭᱤᱢ ᱨᱮ, ᱢᱩᱪᱟᱹᱫ ᱢᱩᱪᱟᱹᱫ ᱫᱟᱹᱞ ᱦᱚᱸ ᱵᱟᱞᱮ ᱧᱟᱢ ᱟᱠᱟᱫ ᱛᱟᱵᱚᱱ᱾ ᱟᱹᱰᱤ ᱫᱩᱠ ᱨᱮᱱᱟᱜ ᱠᱟᱛᱷᱟ, ᱟᱨ ᱤᱧ ᱢᱟ ᱪᱤᱠᱮᱱ ᱦᱚᱸ ᱵᱟᱹᱧ ᱡᱚᱢᱟ᱾ ᱮᱱᱠᱷᱟᱱ ᱤᱧ ᱫᱚ ᱡᱟᱹᱥᱛᱤ ᱪᱮᱫ ᱟᱭᱴᱮᱢ ᱪᱮᱫ ᱦᱚᱸ ᱵᱟᱹᱧ ᱯᱟᱲᱟᱣ ᱠᱟᱱᱟ ᱛᱟᱵᱚᱱ᱾ ᱱᱚᱝᱠᱟ ᱠᱚᱲᱟ ᱠᱚ ᱪᱷᱩᱴᱟᱹᱣ ᱠᱟᱱᱟ ᱡᱚᱡᱚᱢ᱾ ᱟᱨ ᱪᱤᱠᱟᱹᱭᱟᱢ, ᱡᱟᱭᱜᱟ ᱵᱟᱹᱪᱩᱜ ᱠᱷᱟᱱ ᱢᱟ ᱵᱚᱲᱦᱮ ᱱᱚᱝᱠᱟ ᱜᱮ ᱡᱚᱢ ᱦᱩᱭᱩᱜᱼᱟ᱾ ᱟᱨ ᱨᱟᱡᱩ ᱫᱟ ᱫᱚ ᱩᱱᱤ ᱫᱚ ᱡᱚᱢ ᱡᱚᱠᱷᱟ ᱫᱚ ᱚᱠᱚᱭ ᱥᱟᱞᱟᱜ ᱦᱚᱸ ᱵᱟᱭ ᱜᱟᱯᱟᱞᱢᱟᱨᱟᱣ, ᱟᱨ ᱯᱷᱤᱨᱤᱭᱟᱜ ᱫᱚ ᱟᱹᱰᱤ ᱠᱮᱴᱮᱡ ᱞᱟᱝ ᱡᱚᱢ ᱠᱟᱜᱼᱟ, ᱵᱟᱪᱮ ᱨᱟᱡᱩ ᱫᱟ? ᱟᱨ ᱱᱚᱜᱼᱚ ᱱᱚᱝᱠᱟ ᱛᱟᱵᱚᱱ ᱱᱮᱰᱮ ᱜᱮ ᱱᱟᱦᱟᱜ ᱡᱚᱢ ᱧᱟᱢᱚᱜ ᱠᱟᱱᱟ᱾ ᱟᱨ ᱜᱷᱚᱱᱥᱭᱟᱢ ᱫᱟᱫᱟ ᱛᱟᱠᱚ ᱫᱚ ᱦᱟᱱᱛᱮ ᱨᱮᱠᱚ ᱧᱩᱛ ᱨᱮ ᱵᱟᱠᱚ ᱧᱮᱞ ᱴᱷᱤᱠᱟᱹᱜ ᱠᱟᱱᱟ᱾ ᱛᱮᱦᱮᱧᱟᱜ ᱵᱟᱥᱟ ᱰᱮᱨᱟ ᱫᱚ ᱛᱟᱵᱚᱱ ᱱᱮᱰᱮ ᱜᱮ ᱱᱟᱦᱟᱜ᱾ ᱟᱨ ᱛᱟᱵᱚᱱ ᱨᱩᱢ ᱦᱚᱸᱞᱮ ᱥᱮᱴᱮᱨᱱᱟ᱾ ᱱᱤᱛᱚᱜ ᱴᱟᱭᱤᱢ 10:30 ᱵᱟᱡᱮ ᱦᱩᱭᱩᱜ ᱠᱟᱱᱟ ᱧᱤᱫᱟᱹ᱾ ᱟᱨ ᱱᱤᱛᱚᱜ ᱠᱟᱹᱴᱤᱡ ᱞᱮ ᱩᱭᱦᱟᱹᱨ ᱵᱤᱪᱟᱹᱨ ᱵᱟᱲᱟ ᱧᱚᱜᱮᱜᱼᱟ ᱟᱞᱮ ᱱᱚᱰᱮ ᱠᱚᱲᱟ ᱱᱟᱦᱟᱜ ᱪᱟᱨ ᱡᱚᱱ ᱢᱮᱱᱟᱜ ᱞᱮᱭᱟ ᱱᱚᱣᱟ ᱢᱤᱫᱴᱟᱝ ᱨᱩᱢ ᱨᱮ᱾ ᱟᱫᱚ ᱱᱚᱰᱮ ᱪᱮᱫ ᱞᱮᱠᱟ ᱞᱮ ᱜᱤᱛᱤᱡᱼᱟ ᱚᱱᱟ ᱜᱮᱞᱮ ᱰᱤᱥᱟᱭᱤᱰᱮᱜᱼᱟ ᱱᱤᱛᱚᱜ, ᱪᱮᱫᱟᱜ ᱥᱮ ᱵᱟᱞᱮ ᱦᱩᱭᱩᱜ ᱠᱟᱱᱟ ᱱᱚᱣᱟ ᱵᱮᱰ ᱨᱮᱢᱟ, ᱟᱹᱰᱤ ᱠᱚᱥᱴᱚᱢ ᱵᱩᱡᱷᱟᱹᱣᱟ᱾ ᱟᱨ ᱛᱮᱦᱮᱧ ᱧᱤᱫᱟᱹ ᱪᱮᱫ ᱞᱮᱠᱟ ᱠᱷᱟᱸᱰᱟᱣ ᱦᱩᱭᱩᱜᱼᱟ᱾ ᱱᱚᱰᱮ ᱱᱟᱦᱟᱜ ᱰᱤᱥᱴᱨᱤᱠ ᱮᱱᱮᱡ ᱵᱟᱝ ᱪᱟᱵᱟ ᱟᱠᱟᱱ ᱵᱷᱳᱨ ᱫᱚ ᱱᱟᱦᱟᱜ ᱢᱟᱱᱮ ᱢᱤᱫᱴᱟᱝ ᱨᱩᱢ ᱨᱮ ᱪᱟᱨ ᱡᱚᱱ ᱠᱟᱛᱮ ᱜᱮᱞᱮ ᱛᱟᱦᱮᱱᱟ᱾ ᱟᱫᱚ ᱵᱟᱞᱮ ᱦᱩᱭ ᱫᱷᱟᱨᱟᱜ ᱠᱟᱱᱟ, ᱪᱮᱫᱟᱜ ᱥᱮ ᱞᱟᱹᱴᱩ ᱞᱟᱹᱴᱩ ᱫᱷᱟᱨᱟ ᱦᱚᱲ ᱢᱮᱱᱟᱜ ᱞᱮᱭᱟ᱾ ᱠᱷᱟᱹᱞᱤ ᱨᱚᱧᱡᱤᱛ ᱵᱚᱠᱚᱧ ᱜᱮ ᱱᱟᱦᱟᱜ ᱱᱟᱥᱮᱱᱟᱜ ᱦᱩᱰᱤᱧ ᱫᱷᱟᱨᱟ ᱧᱚᱜᱼᱟ, ᱵᱟᱠᱷᱟᱱ ᱡᱚᱛᱚ ᱞᱟᱹᱴᱩ ᱞᱟᱹᱴᱩ᱾ ᱟᱨ ᱠᱤᱥᱟᱱ ᱢᱟ ᱥᱚᱠᱛᱚ ᱢᱟᱨᱟᱝ ᱦᱚᱲ ᱠᱟᱱᱟᱭ᱾ ᱱᱚᱣᱟ ᱵᱮᱰ ᱨᱮ ᱮᱠᱞᱟ ᱛᱮ ᱜᱤᱛᱤᱡ᱾ ᱟᱫᱚ ᱱᱚᱜᱼᱚ ᱱᱚᱝᱠᱟ ᱛᱟᱵᱚᱱ ᱪᱮᱫ ᱞᱮᱠᱟ ᱛᱮᱦᱮᱧᱟᱜ ᱞᱮ ᱜᱤᱛᱤᱡ ᱠᱟᱱᱟ, ᱟᱹᱰᱤ ᱠᱚᱥᱴᱚᱢ ᱵᱩᱡᱷᱟᱹᱣᱟ᱾ ᱟᱫᱚ ᱡᱚᱛᱚᱣᱟᱜ ᱜᱮ ᱴᱷᱤᱠ ᱜᱮᱭᱟ, ᱠᱷᱟᱹᱞᱤ ᱡᱟᱹᱯᱤᱫ ᱜᱮ ᱱᱟᱦᱟᱜ᱾ ᱟᱨ ᱡᱚᱛᱚ ᱦᱚᱲ ᱢᱤᱢᱤᱫᱴᱟᱝ ᱨᱩᱢ ᱨᱮ ᱪᱟᱨ ᱡᱚᱱ ᱠᱟᱛᱮ ᱜᱮ ᱱᱟᱦᱟᱜ ᱢᱮᱱᱟᱜ ᱞᱮᱭᱟ᱾ ᱪᱟᱨᱴᱤ ᱪᱮ ᱛᱤᱱᱟᱹᱜ, ᱯᱟᱸᱪᱴᱤ ᱨᱩᱢ ᱜᱮᱠᱚ ᱮᱢ ᱟᱠᱟᱫ, ᱡᱟᱹᱥᱛᱤ ᱨᱩᱢ ᱫᱚ ᱵᱟᱠᱚ ᱮᱢ ᱟᱠᱟᱫ᱾ ᱴᱳᱴᱟᱞ ᱯᱞᱮᱭᱟᱨ ᱱᱟᱦᱟᱜ 20 ᱡᱚᱱ ᱞᱮ ᱦᱮᱡ ᱟᱠᱟᱱᱟ᱾ ᱨᱩᱢ ᱠᱚᱫᱚ ᱛᱟᱵᱚᱱ ᱛᱟᱡᱟ ᱜᱮᱭᱟ, ᱟᱫᱚ ᱱᱚᱰᱮ ᱱᱟᱥᱮᱱᱟᱜ ᱪᱟᱨ ᱡᱚᱱᱟ ᱪᱮᱞᱮ, ᱚᱱᱟ ᱠᱷᱟᱹᱛᱤᱨ ᱜᱮ ᱵᱟᱠᱷᱟᱱ ᱵᱟᱞᱮ ᱜᱟᱯᱟᱱ ᱧᱚᱜᱚᱜ ᱠᱟᱱᱟ, ᱵᱟᱠᱷᱟᱱ ᱫᱚ ᱮᱠᱪᱩᱭᱮᱞᱤ ᱨᱩᱢ ᱠᱚᱫᱚ ᱴᱷᱤᱠ ᱜᱮᱭᱟ᱾ ᱟᱨ ᱡᱚᱛᱚ ᱨᱩᱢ ᱨᱮᱜᱮ ᱪᱟᱨ ᱡᱚᱱ ᱪᱟᱨ ᱡᱚᱱ ᱠᱟᱛᱮᱫ ᱜᱮ ᱱᱟᱦᱟᱜ ᱢᱮᱱᱟᱜ ᱞᱮᱭᱟ᱾ ᱱᱚᱣᱟ ᱨᱩᱢ ᱨᱮᱦᱚᱸ ᱪᱟᱨ ᱡᱚᱱ ᱜᱮ᱾ ᱱᱚᱰᱮ ᱫᱚ ᱱᱟᱦᱟᱜ ᱵᱤᱠᱟᱥ ᱱᱟᱭᱮᱠ ᱛᱟᱠᱚ ᱢᱮᱱᱟᱜ ᱠᱚᱣᱟ᱾ ᱟᱨ ᱱᱚᱰᱮ ᱫᱚ ᱨᱟᱡᱩ ᱫᱟ ᱛᱟᱠᱚ, ᱱᱚᱣᱟ ᱨᱩᱢ ᱨᱮᱦᱚᱸ ᱪᱟᱨ ᱡᱚᱱ ᱜᱮ᱾ ᱟᱨ ᱢᱟ ᱵᱚᱠᱚᱧ, ᱰᱤᱥᱟᱭᱤᱰ ᱵᱤᱱ ᱪᱮᱫ ᱞᱮᱠᱟ ᱵᱚ ᱜᱤᱛᱤᱡ ᱠᱟᱱᱟ ᱱᱚᱰᱮ᱾ ᱞᱟᱹᱭ ᱵᱟᱲᱟ ᱜᱚᱫ ᱵᱤᱱ ᱪᱮᱫ ᱞᱮᱠᱟ ᱵᱚ ᱜᱤᱛᱤᱡ ᱠᱟᱱᱟ᱾ ᱦᱮᱸ? ᱚᱠᱚᱭ, ᱠᱤᱥᱟᱱ ᱫᱟ ᱞᱟᱛᱟᱨ ᱨᱮ ᱜᱤᱛᱤᱡᱼᱟ? ᱟᱨ ᱟᱵᱚ ᱪᱮᱛᱟᱱ ᱨᱮ? ᱟᱫᱚ ᱢᱟ, ᱠᱤᱥᱟᱱ ᱫᱟ ᱜᱮ ᱨᱮᱵᱮᱱ ᱠᱟᱱᱟ ᱪᱮ ᱵᱟᱝ? ᱠᱤᱥᱟᱱ ᱫᱟ ᱞᱟᱛᱟᱨ ᱨᱮᱢ ᱜᱤᱛᱤᱡᱼᱟ ᱪᱮ ᱵᱟᱝ? ᱟᱨ ᱵᱟᱠᱷᱟᱱ ᱯᱩᱭᱥᱟᱹ ᱛᱮᱵᱚ ᱦᱮᱴᱮᱞᱟ᱾ ᱡᱟᱦᱟᱸᱭ ᱫᱟᱲᱮᱭᱟᱜᱼᱟ, ᱡᱟᱦᱟᱸᱭ ᱵᱟᱭ ᱫᱟᱲᱮᱭᱟᱜᱼᱟ, ᱩᱱᱤ ᱡᱚᱛᱚ ᱞᱟᱛᱟᱨ ᱨᱮ ᱜᱤᱛᱤᱡᱼᱟ᱾ ᱴᱷᱤᱠ ᱜᱮᱭᱟ ᱛᱟᱵᱚᱱ, ᱱᱤᱛᱚᱜ ᱫᱚ ᱡᱟᱹᱥᱛᱤ ᱧᱤᱫᱟᱹ ᱦᱚᱸ ᱧᱤᱫᱟᱹᱭᱮᱱᱟ᱾ ᱟᱨ ᱱᱤᱛᱚᱜ ᱫᱚ ᱱᱟᱦᱟᱜ ᱡᱟᱹᱯᱤᱫ ᱵᱟᱲᱟ ᱜᱮ ᱦᱩᱭᱩᱜᱼᱟ᱾ ᱟᱨ ᱡᱟᱦᱟᱸ ᱡᱟᱭᱜᱟ ᱱᱟᱦᱟᱜ ᱞᱮ ᱦᱮᱡ ᱟᱠᱟᱱᱟ, ᱱᱚᱣᱟ ᱫᱚ ᱜᱷᱟᱲᱣᱟ ᱰᱤᱥᱴᱨᱤᱠᱴ ᱱᱟᱦᱟᱜ᱾ ᱟᱨ ᱱᱚᱣᱟ ᱫᱚ ᱰᱤᱥᱴᱨᱤᱠᱴ ᱮᱱᱮᱡ, ᱡᱷᱟᱲᱠᱷᱚᱸᱰ ᱫᱤᱥᱚᱢ ᱨᱮᱱᱟᱜ ᱱᱟᱦᱟᱜ ᱰᱤᱥᱴᱨᱤᱠᱴ ᱮᱱᱮᱡ ᱪᱟᱹᱞᱩ ᱟᱠᱟᱱᱟ ᱱᱤᱛᱚᱜ ᱫᱚ᱾ ᱟᱨ ᱟᱞᱮ ᱡᱟᱢᱥᱮᱫᱽᱯᱩᱨ ᱴᱤᱢ ᱫᱚ ᱱᱟᱦᱟᱜ ᱛᱟᱞᱮ ᱢᱮᱱᱟᱜᱼᱟ 14 ᱛᱟᱹᱨᱤᱠᱷ ᱱᱟᱦᱟᱜ ᱯᱷᱟᱥᱴ ᱮᱱᱮᱡ ᱫᱚ᱾ ᱟᱨ 14 ᱛᱟᱹᱨᱤᱠᱷ ᱱᱟᱦᱟᱜ ᱱᱚᱠᱟᱣᱩᱴ ᱥᱤᱥᱴᱮᱢ ᱮᱱᱮᱡ ᱦᱩᱭᱩᱜᱼᱟ᱾ ᱟᱫᱚ ᱫᱟᱲᱮᱭᱟᱜ ᱠᱷᱟᱱ ᱫᱚ ᱱᱟᱦᱟᱜ ᱞᱮ ᱯᱷᱟᱭᱱᱟᱞ ᱫᱚ ᱱᱟᱦᱟᱜ 18 ᱛᱟᱹᱨᱤᱠᱷ ᱪᱮ ᱛᱤᱥ ᱢᱮᱱᱟᱜᱼᱟ ᱮᱱᱛᱮᱫ᱾ ᱛᱚ ᱟᱞᱮᱭᱟᱜ ᱯᱷᱟᱥᱴ ᱢᱮᱪ ᱫᱚ ᱱᱟᱦᱟᱜ 14 ᱛᱟᱹᱨᱤᱠᱷ ᱢᱮᱱᱟᱜᱼᱟ᱾ ᱛᱚ ᱴᱷᱤᱠ ᱜᱮᱭᱟ, ᱱᱤᱝᱠᱟᱹ ᱜᱮ ᱱᱟᱦᱟᱜ ᱟᱨᱦᱚᱸ ᱤᱱᱯᱷᱚᱨᱢᱮᱥᱚᱱ ᱟᱯᱮ ᱠᱚᱧ ᱵᱟᱲᱟᱭ ᱦᱚᱪᱚ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱡᱟᱹᱥᱛᱤ ᱟᱨ ᱪᱮᱫ ᱦᱚᱸ ᱵᱟᱝ ᱛᱟᱵᱚᱱ᱾ ᱟᱨ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾